ᱥᱟᱱᱟᱢ ᱠᱚᱜᱮ ᱡᱚᱦᱟᱨ, ᱟᱨ ᱢᱤᱫᱴᱟᱝ ᱱᱟᱣᱟ ᱵᱷᱤᱰᱤᱭᱳ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮ ᱛᱟᱵᱚᱱᱟ᱾ ᱟᱨ ᱛᱚ ᱯᱮᱲᱟ ᱦᱚᱲ ᱠᱚ, ᱪᱮᱫ ᱞᱮᱠᱟ ᱢᱮᱱᱟᱜ ᱯᱮ ᱛᱟᱵᱚᱱᱟ? ᱟᱥᱟᱧ ᱟᱹᱰᱤ ᱱᱟᱯᱟᱭ ᱨᱮᱜᱮ ᱯᱟᱞᱮ ᱢᱮᱱᱟᱜ ᱯᱮᱭᱟ, ᱟᱨ ᱱᱟᱯᱟᱭ ᱨᱮᱜᱮ ᱛᱟᱦᱮᱱ ᱛᱟᱵᱚᱱ ᱯᱮ᱾ ᱛᱮᱦᱮᱧᱟᱜ ᱫᱤᱱ ᱫᱚ ᱱᱟᱦᱟᱜ ᱦᱩᱭᱩᱜ ᱠᱟᱱ ᱛᱟᱵᱚᱱᱟ ᱯᱷᱟᱹᱜᱩᱱ ᱵᱚᱸᱜᱟ ᱢᱩᱞᱩᱜ 4 ᱢᱟᱦᱟ᱾ ᱟᱨ ᱯᱷᱟᱹᱜᱩᱱ ᱵᱚᱸᱜᱟ ᱢᱩᱞᱩᱜ 4 ᱢᱟᱦᱟ ᱨᱮᱜᱮ ᱱᱟᱦᱟᱜ ᱛᱮᱦᱮᱧ ᱟᱞᱮ ᱟᱹᱛᱩ ᱨᱮ ᱡᱟᱦᱮᱨ ᱫᱟᱞᱚᱵ ᱦᱩᱭᱩᱜ ᱠᱟᱱᱟ᱾ 5 ᱢᱟᱦᱟ ᱨᱮᱫᱚ ᱱᱟᱦᱟᱜ ᱞᱮ ᱵᱚᱸᱜᱟᱭᱟᱞᱮ, ᱟᱨ ᱚᱱᱟ 5 ᱢᱟᱦᱟ ᱫᱚ ᱱᱟᱦᱟᱜ ᱜᱟᱯᱟ ᱛᱟᱵᱚ᱾ ᱟᱨ ᱱᱚᱣᱟ 4 ᱢᱟᱦᱟ ᱫᱤᱱ ᱨᱮᱜᱮ ᱱᱟᱦᱟᱜ ᱛᱮᱦᱮᱧ ᱡᱟᱦᱮᱨ ᱫᱟᱞᱚᱵ ᱵᱷᱤᱰᱤᱭᱳ ᱟᱹᱜᱩ ᱠᱟᱛᱮ ᱜᱤᱧ ᱦᱤᱡᱩᱜ ᱠᱟᱱ ᱛᱟᱵᱚᱱᱟ᱾ ᱟᱨ ᱱᱤᱛᱚᱜ ᱱᱟᱦᱟᱜ ᱤᱧ ᱪᱟᱞᱟᱜ ᱠᱟᱹᱱᱟᱹᱧ ᱡᱟᱦᱮᱨ ᱥᱮᱱ, ᱟᱨ ᱠᱚᱲᱟ ᱠᱚ ᱱᱟᱦᱟᱜ ᱠᱚ ᱦᱮᱡ ᱟᱠᱟᱱᱟ ᱠᱚ ᱡᱟᱦᱮᱨ ᱥᱮᱱ᱾ ᱪᱮᱫ ᱞᱮᱠᱟ ᱱᱟᱦᱟᱜ ᱡᱟᱦᱮᱨ ᱫᱟᱞᱚᱵ ᱦᱩᱭᱩᱜ ᱠᱟᱱᱟ, ᱚᱱᱟ ᱠᱚᱧ ᱫᱮᱠᱷᱟᱣ ᱟᱯᱮ ᱛᱟᱵᱚᱱᱟ᱾ ᱟᱨ ᱜᱟᱯᱟ ᱫᱚ ᱱᱟᱦᱟᱜ ᱛᱟᱵᱚ ᱵᱚᱸᱜᱟᱭᱟ ᱟᱵᱚ, ᱟᱨ ᱠᱷᱟᱹᱞᱤ ᱵᱚᱸᱜᱟ ᱢᱮᱞᱟ ᱜᱮ ᱱᱟᱦᱟᱜ, ᱮᱱᱮᱡ ᱠᱚᱫᱚ ᱱᱟᱦᱟᱜ ᱵᱟᱝᱟ ᱱᱤᱭᱟᱹ ᱫᱷᱟᱣ ᱫᱚ᱾ ᱟᱨ ᱱᱚᱜᱼᱚᱭ ᱛᱟᱵᱚᱱ ᱱᱟᱦᱟᱜ ᱧᱮᱞ ᱫᱟᱲᱮᱭᱟᱜ ᱠᱟᱱ ᱛᱟᱵᱚᱱᱟ ᱯᱮ, ᱱᱚᱣᱟ ᱦᱩᱭᱩᱜ ᱠᱟᱱᱟ ᱡᱟᱦᱮᱨ ᱜᱮᱴ᱾ ᱟᱨ ᱠᱚᱲᱟ ᱠᱚᱠᱚ ᱦᱮᱡ ᱟᱠᱟᱱᱟ ᱠᱚ, ᱫᱮᱠᱷᱟᱣ ᱟᱯᱮ ᱠᱟᱱ ᱛᱟᱵᱚᱱᱟ ᱦᱟᱸᱜ᱾ ᱛᱚᱵᱮ ᱧᱮᱞ ᱫᱟᱲᱮᱭᱟᱜ ᱠᱟᱱ ᱛᱟᱵᱚᱱᱟ, ᱱᱚᱜᱼᱚᱭ ᱡᱟᱦᱮᱨᱤᱧ ᱵᱚᱞᱚ ᱟᱠᱟᱱᱟ ᱱᱤᱛᱚᱜ ᱫᱚ᱾ ᱟᱨ ᱱᱚᱜᱼᱚ ᱱᱚᱝᱠᱟ ᱠᱚᱲᱟ ᱠᱚ ᱡᱟᱦᱮᱨ ᱠᱚ ᱫᱟᱞᱚᱵ ᱵᱟᱲᱟ ᱜᱚᱫ ᱟᱠᱟᱫᱼᱟ ᱠᱚ, ᱫᱟᱞᱚᱵ ᱵᱟᱲᱟ ᱠᱟᱛᱮ ᱱᱟᱦᱟᱜ ᱚᱱᱛᱮ ᱨᱮ ᱢᱮᱱᱟᱜ ᱟᱠᱟᱫ ᱠᱚᱣᱟ᱾ ᱟᱨ ᱡᱟᱦᱮᱨ ᱫᱟᱞᱚᱵ ᱦᱟᱺᱰᱤ ᱠᱚ ᱱᱟᱦᱟᱜ ᱠᱚ ᱧᱩ ᱵᱟᱲᱟᱭᱮᱫᱼᱟ ᱠᱚ᱾ ᱱᱚᱜᱼᱚ ᱱᱚᱝᱠᱟ ᱠᱚ ᱵᱮᱱᱟᱣ ᱵᱟᱲᱟ ᱟᱠᱟᱫ, ᱱᱚᱜᱼᱚ ᱱᱟ ᱠᱚᱨᱮ ᱠᱚ ᱟᱸᱠᱟᱣ ᱵᱟᱲᱟ ᱠᱮᱫ ᱛᱟᱵᱚᱱᱟ, ᱱᱚᱜᱼᱚ ᱱᱟ ᱠᱚ ᱪᱮᱫ ᱠᱚ᱾ ᱟᱨ ᱱᱚᱣᱟ ᱦᱩᱭᱩᱜ ᱠᱟᱱᱟ ᱟᱞᱮ ᱡᱟᱦᱮᱨ ᱨᱮᱭᱟᱜ ᱞᱩᱠ ᱛᱟᱵᱚ, ᱧᱮᱞ ᱛᱟᱵᱚᱱ ᱯᱮ᱾ ᱢᱟᱨᱟᱝ ᱵᱩᱨᱩ ᱡᱟᱦᱮᱨ ᱟᱭᱳᱣᱟᱜ ᱛᱷᱟᱱ ᱱᱚᱣᱟ ᱫᱚ ᱛᱟᱦᱟᱸᱜ᱾ ᱟᱨ ᱦᱟᱱᱛᱮ ᱨᱮ ᱴᱷᱟᱹᱠᱨᱟᱹᱱᱤ᱾ ᱟᱨ ᱱᱚᱜᱼᱚ ᱱᱚᱝᱠᱟ ᱱᱚᱜᱼᱚ ᱱᱟ ᱠᱚᱠᱚ ᱵᱮᱱᱟᱣ ᱟᱠᱟᱫ, ᱱᱚᱣᱟ ᱪᱮᱫ ᱠᱚ ᱢᱮᱛᱟᱜ ᱠᱟᱱ ᱛᱟᱵᱚᱱᱟ ᱱᱚᱣᱟ ᱠᱚᱫᱚ? ᱯᱷᱩᱫᱽᱱᱟᱹ᱾ ᱯᱷᱩᱫᱽᱱᱟᱹ ᱠᱚ ᱱᱚᱜᱼᱚ ᱱᱟ ᱠᱚᱨᱮ ᱡᱚᱲᱟ ᱠᱚᱠᱚ ᱵᱮᱱᱟᱣ ᱟᱠᱟᱫᱼᱟ᱾ ᱟᱨ ᱱᱚᱱᱛᱮ ᱨᱮ ᱡᱟᱦᱮᱨ ᱫᱟᱞᱚᱵ ᱦᱟᱺᱰᱤ ᱱᱟᱦᱟᱜ ᱠᱚᱲᱟ ᱠᱚᱠᱚ ᱧᱩᱭᱮᱫ ᱛᱟᱵᱚᱱᱟ ᱠᱚ᱾ ᱯᱩᱲᱥᱟᱹ ᱠᱚᱲᱟ ᱠᱚᱠᱚ ᱥᱮᱴᱮᱨ ᱟᱠᱟᱱ ᱛᱟᱵᱚᱱᱟ ᱠᱚ᱾ ᱟᱨ ᱠᱚ ᱜᱚᱲᱚ ᱵᱟᱲᱟ ᱡᱚᱜᱟᱜ ᱞᱮᱭᱟ ᱠᱚ ᱡᱟᱦᱮᱨ ᱫᱟᱞᱚᱵ ᱠᱚ᱾ ᱡᱟᱦᱮᱨ ᱫᱟᱞᱚᱵ ᱠᱚ, ᱱᱚᱣᱟ ᱯᱷᱩᱫᱽᱱᱟᱹ ᱟᱠᱟ ᱠᱚ᱾ ᱯᱷᱩᱫᱽᱱᱟᱹ ᱟᱠᱟ ᱠᱚ᱾ ᱟᱨ ᱱᱚᱛᱮ ᱨᱮ ᱢᱟᱨᱟᱝᱵᱟᱭ ᱫᱩᱲᱩᱵ ᱟᱠᱟᱱ ᱛᱟᱵᱚᱱᱟ᱾ ᱱᱚᱛᱮ ᱨᱮ ᱜᱳᱵᱤᱱᱫᱟ, ᱜᱳᱵᱤᱱᱫᱟ᱾ ᱦᱟᱭ ᱵᱚᱭᱦᱟ ᱠᱚ᱾ ᱟᱨ ᱩᱱᱤ ᱫᱚ ᱱᱟᱦᱟᱜ ᱟᱵᱚ ᱟᱹᱛᱩ ᱨᱤᱱᱤᱡ ᱫᱚ ᱟᱹᱰᱤ ᱧᱩᱛᱩᱢᱟᱱ ᱦᱚᱲ ᱜᱮ ᱛᱟᱵᱚᱱ᱾ ᱱᱩᱭ ᱫᱚ ᱱᱟᱦᱟᱜ ᱪᱮᱫ ᱯᱚᱫᱚᱵᱤ ᱨᱮ ᱟᱢ ᱫᱚ ᱢᱮᱱᱟᱜ ᱢᱮ ᱛᱟᱵᱚᱱᱟ? ᱡᱚᱜᱽ ᱢᱟᱹᱡᱷᱤ, ᱡᱚᱜᱽ ᱢᱟᱹᱡᱷᱤ᱾ ᱡᱚᱜᱽ ᱢᱟᱹᱡᱷᱤ ᱠᱟᱱ ᱛᱟᱵᱚᱱᱟ ᱱᱩᱭ ᱫᱚ ᱱᱟᱦᱟᱜ, ᱠᱷᱟᱹᱞᱤ ᱜᱳᱵᱤᱱᱫᱟ ᱢᱮᱱᱛᱮ ᱜᱤᱧ ᱦᱚᱦᱚᱣᱟᱫᱮ ᱛᱟᱵᱚᱱᱟ᱾ ᱠᱚᱠᱟ ᱯᱩᱛᱨᱟ ᱥᱮ᱾ ᱦᱳᱭ᱾ ᱟᱨ ᱱᱚᱜᱼᱚ ᱱᱚᱝᱠᱟ ᱟᱞᱮ ᱡᱟᱦᱮᱨ ᱠᱟᱹᱴᱤᱡ ᱧᱮᱞ ᱛᱟᱵᱚᱱ ᱯᱮ᱾ ᱟᱨ ᱱᱚᱜᱼᱚ ᱱᱟ ᱯᱟᱦᱴᱟ ᱨᱮᱫᱚ ᱥᱚᱲᱮ ᱠᱚ ᱱᱟᱦᱟᱜ ᱞᱮ ᱪᱚᱸᱫᱟᱭᱟᱞᱮ ᱜᱟᱯᱟ᱾ ᱱᱚᱜᱼᱚᱭ ᱪᱩᱞᱦᱟᱹ ᱠᱚ, ᱱᱚᱣᱟ ᱫᱚ ᱢᱟᱜ ᱢᱚᱬᱮ ᱨᱮᱭᱟᱜ ᱪᱩᱞᱦᱟᱹ ᱠᱚ ᱛᱟᱵᱚ ᱯᱮ ᱧᱮᱞ ᱫᱟᱲᱮᱭᱟᱜ ᱠᱟᱱ ᱛᱟᱵᱚᱱᱟ᱾ ᱟᱨ ᱱᱚᱜᱼᱚ ᱱᱚᱣᱟ ᱡᱟᱦᱟᱸ ᱠᱟᱴ ᱯᱮ ᱧᱮᱞᱮᱫ ᱛᱟᱵᱚᱱᱟ, ᱱᱚᱣᱟ ᱨᱮᱫᱚ ᱡᱤᱞ ᱞᱮ ᱥᱟᱢᱟᱜᱟᱞᱮ᱾ ᱟᱨ ᱟᱯᱮ ᱱᱟᱦᱟᱜ ᱯᱮ ᱢᱮᱱᱮᱫᱼᱟ ᱯᱟᱞᱮ ᱠᱷᱟᱹᱞᱤ ᱜᱮ, ᱛᱚ ᱵᱷᱤᱰᱤᱭᱳ ᱨᱮ ᱛᱟᱦᱮᱱ ᱛᱟᱵᱚᱱ ᱯᱮ, ᱤᱧ ᱫᱮᱠᱷᱟᱣ ᱟᱯᱮ ᱛᱟᱵᱚᱱᱤᱧ ᱜᱟᱯᱟ ᱱᱟᱦᱟᱜ ᱱᱚᱣᱟ ᱨᱮᱭᱟᱜ ᱠᱟᱹᱢᱤ ᱥᱮᱴᱮᱨᱚᱜ ᱛᱮ᱾ ᱟᱨ ᱱᱚᱜᱼᱚ ᱱᱚᱝᱠᱟ ᱠᱚᱲᱟ ᱠᱚᱠᱚ ᱡᱚᱜ ᱯᱩᱸᱡᱤ ᱠᱟᱜᱼᱟ ᱠᱚ, ᱥᱟᱠᱟᱢ ᱠᱚ ᱱᱚᱣᱟ ᱠᱚᱨᱮ ᱯᱩᱨᱟᱹ ᱯᱮᱨᱮᱡ ᱞᱮᱱᱟ ᱱᱚᱣᱟ ᱫᱟᱨᱮ ᱨᱮᱭᱟᱜ᱾ ᱟᱨ ᱯᱩᱨᱟᱹ ᱥᱟᱨᱡᱚᱢ ᱠᱚᱦᱚᱸ ᱵᱟᱦᱟ ᱜᱚᱫ ᱠᱟᱱᱟ ᱱᱟᱦᱟᱜ᱾ ᱟᱨ ᱜᱟᱯᱟ ᱱᱟᱦᱟᱜ ᱚᱱᱟ ᱠᱚ ᱡᱚᱛᱚᱣᱟᱜ ᱤᱧ ᱫᱮᱠᱷᱟᱣ ᱟᱯᱮ ᱛᱟᱵᱚᱱᱟ, ᱵᱷᱤᱰᱤᱭᱳ ᱨᱮ ᱛᱟᱦᱮᱱ ᱛᱟᱵᱚᱱ ᱯᱮ᱾ ᱱᱚᱜᱼᱚᱭ ᱢᱤᱫᱴᱮᱱ ᱥᱟᱨᱡᱚᱢ ᱫᱟᱨᱮ ᱯᱮ ᱧᱮᱞᱮᱜᱼᱟ, ᱛᱤᱱᱟᱹᱝ ᱢᱟᱨᱟᱝᱟ ᱟᱨ ᱯᱩᱨᱟᱹ ᱥᱤᱫᱷᱟᱹ ᱜᱮᱭᱟ ᱱᱚᱜᱼᱚᱭ, ᱯᱩᱨᱟᱹ ᱥᱤᱫᱷᱟᱹ ᱜᱮ᱾ ᱱᱚᱜᱼᱚ ᱱᱚᱣᱟ ᱦᱚᱸ ᱢᱤᱫᱴᱟᱝ ᱢᱟᱨᱟᱝ ᱧᱚᱜ ᱥᱟᱨᱡᱚᱢ ᱫᱟᱨᱮ᱾ ᱱᱚᱣᱟ ᱫᱚ ᱯᱩᱨᱟᱹ ᱱᱚᱣᱟ ᱥᱤᱫᱷᱟᱹ ᱜᱮᱭᱟ᱾ ᱟᱨ ᱡᱟᱦᱮᱨ ᱯᱮ ᱧᱮᱞ ᱠᱮᱫ ᱛᱟᱵᱚᱱᱟ, ᱚᱱᱟ ᱠᱚᱨᱮ ᱛᱤᱱᱟᱹᱜ ᱜᱟᱱ ᱫᱟᱨᱮ ᱠᱚᱪᱚ ᱜᱚᱡ ᱵᱟᱲᱟᱭᱮᱱᱟ᱾ ᱟᱨ ᱱᱚᱜᱼᱚ ᱱᱚᱝᱠᱟ ᱟᱞᱮ ᱥᱮᱫ ᱫᱚ ᱡᱟᱦᱮᱨ ᱫᱚ ᱯᱩᱨᱟᱹ ᱠᱚ ᱮᱴᱮᱫᱟᱠᱚ, ᱟᱹᱛᱩ ᱦᱚᱲ ᱢᱮᱥᱟ ᱠᱟᱛᱮ᱾ ᱱᱚᱜᱼᱚ ᱱᱚᱝᱠᱟ ᱠᱚ ᱮᱴᱮᱫ ᱟᱠᱟᱫᱼᱟ ᱯᱩᱨᱟᱹ᱾ ᱱᱚᱛᱮ ᱠᱷᱚᱱ ᱜᱮ ᱢᱟᱨᱮ ᱧᱮᱞᱚᱜ ᱠᱟᱱᱟ, ᱠᱤᱱᱛᱩ ᱵᱟᱦᱨᱮ ᱠᱷᱚᱱ ᱫᱚ ᱯᱩᱨᱟᱹ ᱱᱟᱣᱟ ᱜᱮ᱾ ᱡᱚᱛᱚ ᱦᱚᱲ ᱞᱮ ᱮᱴᱮᱫ ᱟᱠᱟᱫᱼᱟ ᱞᱮ, ᱵᱷᱟᱜᱽ ᱟᱠᱟᱫᱼᱟ ᱞᱮ᱾ ᱦᱳᱭ ᱯᱨᱟᱭ᱾ ᱚᱸᱰᱮ ᱵᱟᱨᱭᱟ ᱟᱹᱰᱤ ᱰᱷᱮᱨ ᱫᱟᱨᱮ ᱛᱟᱦᱮᱸ ᱠᱟᱱᱟ, ᱤᱧ ᱧᱮᱞ ᱵᱷᱤᱛᱤᱨ ᱨᱮ ᱟᱹᱰᱤ ᱰᱷᱮᱨ ᱫᱟᱨᱮ ᱜᱚᱡ ᱮᱱᱟ᱾ ᱟᱨ ᱦᱚᱭ ᱠᱚᱛᱮ ᱯᱟᱹᱴᱩᱵ ᱠᱮᱜᱼᱟᱭ ᱱᱚᱜᱼᱚ ᱱᱚᱝᱠᱟ᱾ ᱟᱨ ᱱᱤᱛᱚᱜ ᱢᱟ ᱢᱟᱱᱮ ᱯᱩᱨᱟᱹ ᱯᱷᱟᱫᱟ ᱜᱮ ᱧᱮᱞᱚᱜ ᱠᱟᱱᱟ, ᱪᱮᱫᱟᱜ ᱥᱟᱠᱟᱢ ᱵᱟᱹᱪᱩᱜ ᱟᱹᱱᱤᱡ, ᱥᱟᱠᱟᱢ ᱧᱩᱨ ᱪᱟᱵᱟ ᱟᱠᱟᱱᱟ, ᱚᱱᱟᱛᱮ ᱯᱩᱨᱟᱹ ᱤᱭᱟᱹ ᱜᱮ ᱧᱮᱞᱚᱜ ᱠᱟᱱᱟ, ᱞᱟᱴᱟ ᱵᱟᱭ ᱧᱮᱞᱚᱜ ᱠᱟᱱᱟ᱾